ᱛᱚ ᱡᱚᱦᱟᱨ ᱜᱮ ᱥᱟᱱᱟᱢ ᱠᱚ, ᱯᱩᱭᱞᱩ ᱨᱮ ᱤᱧ ᱜᱮ ᱱᱟᱦᱟᱜ ᱪᱚᱱᱫᱨᱚ ᱥᱮᱠᱷᱚᱨ ᱦᱟᱸᱥᱫᱟ, welcome back to my channel. ᱟᱨ ᱦᱚᱞᱟ ᱫᱚ ᱦᱩᱭᱩᱜ ᱠᱟᱱᱟ ᱱᱟᱦᱟᱜ ᱛᱟᱵᱚ ᱥᱚᱱᱤᱵᱟᱨ, ᱢᱮᱱᱫᱚ ᱥᱚᱱᱤᱵᱟᱨ ᱨᱮ ᱦᱮᱡ ᱮᱱᱟᱹᱧ ᱱᱟᱦᱟᱜ ᱚᱲᱟᱜ ᱛᱮ᱾ ᱛᱮᱦᱮᱧ ᱫᱚ ᱨᱚᱵᱤᱵᱟᱨ, ᱦᱚᱞᱟ ᱧᱤᱫᱟᱹᱧ ᱥᱮᱴᱮᱨ ᱟᱠᱟᱱᱟ᱾ ᱟᱨ ᱛᱮᱦᱮᱧ ᱫᱚ ᱚᱯᱷ ᱠᱟᱱᱟ ᱛᱤᱧ ᱱᱟᱦᱟᱜ, ᱢᱟᱱᱮ ᱨᱳᱵᱵᱟᱨ ᱨᱮ ᱫᱤᱱ ᱫᱚ ᱚᱯᱷ, ᱟᱨ ᱜᱟᱯᱟ ᱠᱷᱟᱱ ᱜᱮ ᱱᱟᱦᱟᱜ ᱤᱧ ᱨᱩᱣᱟᱹᱲᱟ᱾ ᱢᱤᱫ ᱫᱤᱱ ᱚᱯᱷ ᱨᱮᱧ ᱦᱮᱡ ᱟᱠᱟᱱᱟ, ᱩᱭᱤᱠᱞᱤ ᱚᱯᱷ ᱨᱮ᱾ ᱟᱨ ᱱᱤᱛᱚᱜ ᱫᱚ ᱱᱩᱱᱩᱭ ᱯᱟᱨᱴᱤ ᱛᱟᱠᱚ ᱚᱲᱟᱜ ᱞᱤᱧ ᱦᱮᱡ ᱟᱠᱟᱱᱟ, ᱢᱮᱱᱫᱚ ᱱᱩᱭ ᱦᱩᱭᱩᱜ ᱠᱟᱱᱟᱭ ᱢᱩᱸᱰᱟ ᱵᱟᱹᱵᱩ ᱱᱟᱦᱟᱜ᱾ ᱛᱚ ᱟᱡ ᱥᱟᱞᱟᱜ ᱱᱚᱰᱮ ᱱᱟᱦᱟᱜ ᱰᱮᱨᱟ ᱛᱟᱹᱞᱤᱧ, ᱚᱱᱟ ᱫᱚ ᱰᱮᱨᱟ ᱡᱟᱭᱜᱟ ᱠᱚ ᱠᱟᱱᱟ ᱱᱟᱦᱟᱜ᱾ ᱟᱫᱚ ᱯᱚᱨᱥᱲᱟ ᱢᱟᱨᱠᱮᱴ ᱠᱟᱹᱴᱤᱡ ᱞᱤᱧ ᱪᱟᱞᱟᱜᱼᱟ, ᱟᱨ ᱢᱟᱨᱟᱝ ᱩᱛᱟᱹᱨ ᱢᱤᱫᱴᱤᱡ ᱪᱚᱠᱞᱮᱴ ᱞᱤᱧ ᱟᱹᱜᱩᱭᱟ, ᱢᱤᱫᱴᱤᱡ ᱱᱤᱱᱤᱭᱟᱜ ᱵᱟᱨᱛᱷᱰᱮ, ᱢᱟᱱᱮ ᱵᱟᱨᱛᱷᱰᱮ ᱛᱟᱭ ᱢᱮᱱᱟᱜᱼᱟ᱾ ᱚᱱᱟ ᱥᱟᱶᱛᱮ ᱠᱮᱣᱚᱱᱡᱷᱚᱨ ᱴᱩᱨ ᱦᱚᱸ ᱢᱮᱱᱟᱜᱼᱟ, ᱵᱩᱡᱽ᱾ ᱟᱨ ᱢᱮᱨᱚᱢ ᱢᱤᱫᱴᱤᱡ ᱞᱮ ᱫᱟᱲᱮ ᱞᱮᱱᱟ, ᱟᱫᱚ ᱚᱱᱟ ᱠᱚᱜᱮ ᱱᱟᱦᱟᱜ ᱯᱤᱥᱴᱤ ᱦᱚᱸ ᱢᱮᱱᱟᱜᱼᱟ᱾ ᱚᱱᱟ ᱥᱟᱶᱛᱮ ᱠᱮᱣᱚᱱᱡᱷᱚᱨ ᱨᱮ ᱡᱟᱛᱨᱟ ᱠᱚ ᱧᱩᱨ ᱟᱠᱟᱱᱟ, ᱧᱩᱨ ᱫᱚ ᱵᱟᱭ ᱧᱩᱨ ᱟᱠᱟᱱᱟ, ᱡᱟᱛᱨᱟ ᱦᱩᱭᱩᱜ ᱠᱟᱱᱟ᱾ ᱟᱨ ᱱᱤᱛᱚᱝ ᱫᱚ ᱱᱟᱦᱟᱜ ᱢᱟᱱᱮ ᱠᱮᱣᱚᱱᱡᱷᱚᱨ ᱯᱟᱨᱚᱢ ᱠᱟᱛᱮ ᱵᱚᱰ ᱜᱷᱟᱜᱽᱨᱟ ᱞᱤᱧ ᱥᱮᱴᱮᱨ ᱠᱟᱱᱟ, ᱡᱟᱦᱟᱸ ᱨᱮᱱᱟᱜ ᱯᱟᱨᱴᱤ ᱦᱩᱭᱩᱜ ᱠᱟᱱᱟ᱾ ᱟᱞᱮ ᱦᱟᱭ ᱥᱠᱩᱞ ᱯᱷᱨᱮᱱᱰ, ᱢᱟᱱᱮ ᱜᱟᱛᱮ ᱠᱚᱲᱟ ᱠᱚᱠᱚ ᱯᱤᱥᱴᱤᱜᱼᱟ ᱱᱟᱦᱟᱜ, ᱛᱚ ᱚᱸᱰᱮ ᱜᱮ ᱱᱟᱦᱟᱜ ᱪᱟᱞᱟᱣ ᱦᱩᱭᱩᱜᱼᱟ᱾ ᱛᱚ ᱱᱚᱜᱼᱚ ᱱᱟ ᱦᱩᱭᱩᱜ ᱠᱟᱱᱟ ᱵᱚᱰ, ᱱᱚᱰᱮ ᱦᱚᱸ ᱚᱞ ᱟᱠᱟᱱᱟ ᱟᱨ 4 ᱠᱤᱞᱳᱢᱤᱴᱟᱨ, ᱟᱨ ᱥᱟᱱ ᱜᱷᱟᱜᱽᱨᱟ ᱫᱚᱞᱤᱧ ᱵᱟᱹᱜᱤ ᱦᱚᱴᱚ ᱟᱫᱟ᱾ ᱛᱚ ᱱᱚᱜᱼᱚ ᱱᱚᱝᱠᱟ ᱛᱮ ᱱᱟᱦᱟᱜ ᱪᱟᱞᱟᱣ ᱦᱩᱭᱩᱜᱼᱟ᱾ ᱱᱚᱰᱮ ᱠᱷᱚᱱ ᱟᱨ 4 ᱠᱤᱞᱳᱢᱤᱴᱟᱨ ᱱᱚᱜᱼᱚ ᱱᱟ ᱵᱤᱨ ᱵᱷᱤᱛᱤᱨ ᱨᱮᱜᱮ ᱱᱟᱦᱟᱜ ᱢᱮᱱᱟᱜᱼᱟ᱾ ᱛᱚ ᱱᱚᱰᱮ ᱜᱮ ᱱᱟᱦᱟᱜ ᱯᱟᱨᱴᱤ ᱦᱩᱭᱩᱜ ᱠᱟᱱᱟ, ᱢᱟᱱᱮ ᱟᱞᱮ ᱡᱚᱛᱚ ᱦᱟᱭ ᱥᱠᱩᱞ ᱯᱷᱨᱮᱱᱰ ᱠᱚ᱾ ᱟᱨ ᱵᱚᱞ ᱮᱱᱮᱡ ᱛᱮ ᱢᱤᱫᱴᱤᱡ ᱢᱮᱨᱚᱢ ᱞᱮ ᱫᱟᱲᱮ ᱞᱮᱱᱟ, ᱛᱚ ᱩᱱᱤ ᱜᱮ ᱱᱟᱦᱟᱜ ᱡᱚᱢ ᱦᱩᱭᱩᱜ ᱠᱟᱱᱟ᱾ ᱟᱨ ᱵᱟᱨ ᱦᱚᱲ ᱜᱮᱞᱤᱧ ᱦᱮᱡ ᱟᱠᱟᱱᱟ ᱵᱟᱹᱨᱭᱟᱹᱞ ᱥᱟᱞᱟᱜ᱾ ᱛᱚ ᱫᱮᱞᱟᱝ ᱭᱟ᱾ ଗୋଟେ ଗୋଟେ 20। ତେନ୍ତୁଳି ରାସ୍ତାଟା କୋଉଟା? ହଁ, ହଁ। ଏଇଟା ସ୍ଲିପ୍ ଏଇଟା। मैं निकला गाड़ी लेके ତେନ୍ତୁଳି ଘାଟି। ᱛᱚ ᱯᱷᱟᱭᱱᱟᱞᱤ ᱧᱮᱞ ᱧᱮᱞ ᱛᱮᱞᱤᱧ ᱥᱮᱴᱮᱨᱮᱱᱟ ᱵᱚᱰ ᱜᱷᱟᱜᱽᱨᱟ᱾ ᱟᱨ ᱱᱚᱣᱟ ᱫᱚ ᱦᱩᱭᱩᱜ ᱠᱟᱱᱟ ᱱᱟᱦᱟᱜ ᱟᱬᱜᱚ ᱡᱟᱭᱜᱟ᱾ ᱛᱚ ᱱᱚᱜᱼᱚ ᱱᱟ ᱞᱟᱛᱟᱨ ᱨᱮ ᱢᱮᱱᱟᱜᱼᱟ ᱱᱟᱦᱟᱜ ᱜᱷᱟᱜᱽᱨᱟ ᱫᱚ, ᱟᱨ ᱚᱱᱟ ᱪᱮᱛᱟᱱ ᱨᱮᱫᱚ ᱰᱮᱢ ᱢᱮᱱᱟᱜᱼᱟ᱾ ᱟᱫᱚ ᱱᱤᱛᱚᱜ ᱞᱟᱛᱟᱨ ᱟᱬᱜᱚ ᱦᱩᱭᱩᱜ ᱠᱟᱱᱟ, ᱡᱟᱦᱟᱸ ᱨᱮ ᱟᱹᱰᱤ ᱜᱟᱱ ᱦᱚᱲ ᱠᱚ ᱦᱮᱡ ᱟᱠᱟᱱᱟ᱾ ᱱᱤᱛᱚᱜ ᱴᱟᱭᱤᱢ ᱦᱩᱭᱩᱜ ᱠᱟᱱᱟ ᱯᱩᱨᱟᱹ 4 ᱵᱟᱡᱟᱣ ᱠᱟᱱᱟ ᱥᱮ, ᱱᱤᱛᱚᱜ ᱡᱚᱛᱚ ᱫᱟᱬᱟ ᱵᱟᱲᱟ ᱴᱟᱭᱤᱢ ᱠᱚ ᱠᱟᱱᱟ᱾ ᱛᱚ ᱟᱹᱰᱤ ᱜᱟᱱ ᱫᱚᱨᱥᱚᱠ ᱠᱚᱠᱚ ᱦᱮᱡ ᱟᱠᱟᱱᱟ᱾ ᱟᱨ ᱱᱤᱛᱚᱜ ᱫᱚ ᱯᱩᱨᱟᱹ ᱯᱟᱦᱪᱚ ᱠᱚ ᱵᱮᱱᱟᱣ ᱞᱮᱜᱼᱟ᱾ ᱢᱟᱲᱟᱝ ᱦᱮᱡ ᱞᱮᱱᱟᱹᱧ 2018 ᱨᱮ, ᱤᱱ ᱨᱮᱫᱚ ᱯᱟᱦᱪᱚ ᱠᱚ ᱪᱮᱫ ᱦᱚᱸ ᱵᱟᱭ ᱛᱟᱦᱮᱸ ᱞᱮᱱᱟ, ᱱᱚᱜᱼᱚ ᱱᱚᱝᱠᱟ ᱫᱷᱤᱨᱤ ᱦᱟᱰᱟ ᱦᱩᱰᱩ ᱜᱮ ᱛᱟᱦᱮᱸ ᱞᱮᱱᱟ᱾ ᱚᱱᱟ ᱦᱟᱰᱟ ᱦᱩᱰᱩ ᱨᱮ ᱟᱬᱜᱚ ᱦᱩᱭᱩᱜ ᱠᱟᱱ ᱛᱟᱦᱮᱸᱫ᱾ ᱛᱚ ᱴᱷᱤᱠ ᱜᱮᱭᱟ, ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ ᱢᱩᱪᱟᱹᱫ ᱫᱷᱟᱹᱵᱤᱡ᱾ ᱛᱮᱦᱮᱧ ᱵᱚᱰ ᱜᱷᱟᱜᱽᱨᱟ ᱧᱮᱞ ᱨᱮᱱᱟᱜ ᱢᱚᱡᱟ ᱤᱫᱤ ᱯᱮ᱾ ᱡᱩᱫᱤ ᱡᱟᱦᱟᱸᱭ ᱠᱚ ᱵᱟᱯᱮ ᱧᱮᱞ ᱟᱠᱟᱫ, ᱧᱮᱞ ᱯᱮ, ᱟᱨ ᱡᱟᱦᱟᱸᱭ ᱯᱮ ᱧᱮᱞ ᱟᱠᱟᱫ ᱠᱷᱟᱱ ᱢᱟ ᱴᱷᱤᱠ ᱜᱮᱭᱟ᱾ ᱟᱨ ᱱᱩᱜᱼᱩ ᱱᱩᱠᱩ ᱱᱟᱦᱟᱜ ᱧᱮᱞᱮᱫ ᱠᱚᱜᱮ ᱟᱯᱮ ᱦᱚᱲ ᱠᱚ ᱪᱮᱫ ᱞᱮᱠᱟ ᱠᱚ ᱦᱤᱡᱩᱜ ᱠᱟᱱᱟ, ᱧᱮᱞ ᱥᱟᱹᱛ ᱠᱮᱜᱼᱟ ᱠᱚ᱾ ᱯᱩᱨᱟᱹ ᱜᱚᱴᱟ ᱠᱚᱝᱠᱨᱤᱴ ᱟᱠᱟᱱᱟ ᱱᱤᱛᱚᱜ ᱫᱚ᱾ ᱯᱩᱨᱟᱹ ᱱᱤᱛᱚᱜ ᱫᱚ ᱜᱚᱴᱟ ᱠᱚᱝᱠᱨᱤᱴ ᱟᱠᱟᱱᱟ᱾ ᱟᱨ ᱚᱱᱠᱟ ᱢᱮᱱᱟᱜ ᱠᱚᱣᱟ ᱦᱚᱲ ᱠᱚ, ᱯᱩᱨᱟᱹ ᱯᱚᱨᱤᱵᱮᱥ ᱥᱩᱨᱚᱠᱠᱷᱟ ᱨᱚᱠᱷᱚᱱᱛᱩ᱾ ᱟᱨ ᱱᱚᱜᱼᱚᱭ ᱱᱟᱦᱟᱜ ᱛᱟᱵᱚ ᱟᱹᱰᱤ ᱱᱟᱯᱟᱭ᱾ ᱟᱨ ᱱᱚᱣᱟ ᱦᱩᱭᱩᱜ ᱠᱟᱱᱟ ᱯᱞᱟᱥᱴᱤᱠ᱾ ᱳ ᱢᱟᱭ ᱜᱚᱰ᱾ ᱛᱚ ᱱᱚᱜᱼᱚ ᱱᱚᱝᱠᱟ᱾ ᱛᱚ ᱯᱷᱳᱴᱳ ᱠᱚ ᱵᱟᱨᱭᱟ ᱜᱟᱱ ᱨᱟᱠᱟᱵ ᱦᱩᱭᱩᱜᱼᱟ, ᱨᱤᱞ ᱠᱚ ᱵᱮᱱᱟᱣ ᱦᱩᱭᱩᱜᱼᱟ᱾ ᱟᱨ ᱱᱚᱜᱼᱚ ᱱᱟ ᱯᱚᱴᱤ ᱢᱟᱲᱟᱝ ᱫᱚ ᱵᱟᱠᱚ ᱵᱟᱹᱭᱥᱟᱹᱣ ᱞᱮᱜᱼᱟ, ᱱᱮᱛᱟᱨ ᱠᱚ ᱵᱟᱹᱭᱥᱟᱹᱣ ᱠᱟᱜᱼᱟ, ᱡᱟᱨᱚ ᱫᱟᱜ ᱵᱷᱤᱛᱤᱨ ᱦᱮᱡ ᱠᱟᱛᱮ ᱵᱷᱤᱰᱤᱭᱳ ᱠᱚ ᱵᱮᱱᱟᱣ ᱜᱟᱱᱚᱜ ᱠᱟᱱᱟ᱾ ᱟᱨ ᱱᱩᱭ ᱦᱩᱭᱩᱜ ᱠᱟᱱᱟ ᱵᱟᱹᱨᱤᱭᱟᱹᱞ᱾ ᱟᱨ ᱤᱭᱟᱹ, ᱪᱮᱫ ᱞᱮᱠᱟᱢ ᱵᱩᱡᱷᱟᱹᱣᱮᱜᱼᱟ ᱦᱮᱡ ᱠᱟᱛᱮ? ᱱᱚᱛᱮ ᱞᱟᱹᱭ ᱢᱮ, ᱪᱮᱫ ᱞᱮᱠᱟᱢ ᱵᱩᱡᱷᱟᱹᱣᱮᱜᱼᱟ? ᱵᱩᱫᱟᱲ᱾ ᱛᱚ ᱱᱚᱰᱮ ᱱᱟᱦᱟᱜ ᱟᱹᱞᱤᱧ ᱜᱮ 2018 ᱞᱤᱧ ᱦᱮᱡ ᱞᱮᱱᱟ, ᱵᱩᱡᱽ? 18, 19, 20, 21, 22, 23, 24, ᱢᱟᱱᱮ 6 ᱵᱚᱪᱷᱚᱨ ᱯᱚᱨᱮ ᱞᱤᱧ ᱦᱤᱡᱩᱜ ᱠᱟᱱᱟ᱾ ᱟᱨ ᱟᱹᱰᱤ ᱱᱟᱯᱟᱭ ᱵᱩᱡᱷᱟᱹᱜ ᱠᱟᱱᱟ᱾ ᱥᱟᱱᱜᱟᱜᱽᱨᱟ ᱫᱚ ᱵᱟᱹᱞᱤᱧ ᱪᱟᱞᱟᱜᱼᱟ ᱱᱟᱦᱟᱜ, ᱱᱚᱰᱮ ᱜᱮ ᱯᱟᱨᱴᱤ ᱦᱩᱭᱩᱜ ᱠᱟᱱᱟ, ᱠᱞᱟᱥᱢᱮᱴ ᱠᱚ, ᱢᱟᱱᱮ ᱢᱮᱨᱚᱢ ᱡᱤᱞ, ᱢᱚᱴᱚᱱ ᱡᱤᱞ ᱯᱟᱨᱴᱤ ᱦᱩᱭᱩᱜ ᱠᱟᱱᱟ, ᱡᱚᱢ ᱦᱩᱭᱩᱜᱼᱟ ᱱᱟᱦᱟᱜ᱾ ᱟᱨ ᱱᱚᱝᱠᱟ ᱫᱟᱬᱟ ᱵᱟᱲᱟ ᱦᱩᱭᱩᱜ ᱠᱟᱱᱟ, ᱧᱮᱞ ᱦᱩᱭᱩᱜ ᱠᱟᱱᱟ᱾ देखा जाओ, बातों बातों में। चलिए, अभी मंदिर जाएंगे, हैं? आजा। फोटो, चलिए, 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 फोटो लेना ही चाहिए। ᱧᱮᱞ ᱥᱟᱹᱛ ᱠᱮᱜᱼᱟ ᱡᱟᱛᱨᱟ, ᱡᱟᱛᱨᱟ ᱪᱟ ᱪᱮᱫ ᱠᱚ ᱢᱮᱱᱟ, ᱟᱨ ᱤᱭᱟᱹ ᱞᱤᱧ ᱧᱮᱞ ᱥᱟᱹᱛ ᱠᱮᱜᱼᱟ ᱱᱟᱦᱟᱜ, ᱡᱟᱦᱟᱸ ᱛᱟᱵᱚ ᱛᱟᱦᱮᱸ ᱞᱮᱱᱟ ᱵᱚᱲᱚ ᱜᱷᱟᱜᱽᱨᱟ ᱨᱮᱱᱟᱜ ᱚᱱᱟ ᱡᱚᱲᱚ ᱯᱨᱚᱯᱟᱛ ᱞᱤᱧ ᱧᱮᱞ ᱥᱟᱹᱛ ᱠᱮᱜᱼᱟ᱾ ᱱᱤᱛᱚᱜ ᱯᱷᱤᱨ ᱥᱮ ᱯᱟᱸᱪᱪᱚᱨ ᱨᱮᱞᱤᱧ ᱪᱟᱞᱟᱜ ᱠᱟᱱᱟ ᱛᱟᱲᱟᱢ ᱛᱟᱲᱟᱢ ᱛᱮ᱾ ᱟᱨ ᱱᱚᱝᱠᱟ ᱛᱮ ᱫᱮᱞᱟ ᱱᱩᱠᱤᱱ ᱵᱟᱨᱭᱟ ᱢᱩᱰᱨᱤ ᱞᱟᱝ ᱧᱮᱞ ᱤᱫᱤ ᱠᱤᱱᱟ᱾ ᱦᱮᱸ? ᱛᱚ ᱱᱚᱝᱠᱟ ᱛᱮᱞᱤᱧ ᱪᱟᱞᱟᱜ ᱠᱟᱱᱟ ᱱᱤᱛᱚᱜ᱾ ᱚᱱᱟ ᱵᱷᱤᱛᱤᱨ ᱨᱮ ᱱᱚᱝᱠᱟ ᱠᱚᱝᱠᱨᱤᱴ ᱟᱠᱟᱫ ᱠᱚ, ᱚᱲᱟᱜ ᱠᱚᱠᱚ ᱵᱮᱱᱟᱣ ᱟᱠᱟᱫ, ᱚᱱᱟ ᱠᱚᱫᱚ ᱯᱟᱞᱮ ᱦᱳᱴᱮᱞ ᱠᱚ ᱠᱟᱱᱟ ᱱᱟᱦᱟᱜ, ᱵᱩᱠᱤᱝ ᱦᱩᱭᱩᱜᱼᱟ᱾ ᱟᱨ ᱚᱱᱟ ᱠᱚᱨᱮ ᱫᱚ ᱫᱚᱠᱟᱱ ᱠᱚ ᱵᱮᱱᱟᱜᱼᱟ ᱱᱟᱦᱟᱜ᱾ ᱟᱨ ᱱᱚᱣᱟ ᱫᱚ ᱡᱟᱦᱟᱸ ᱪᱮ ᱫᱟᱜ ᱰᱨᱮᱱ, ᱚᱱᱟ ᱪᱮᱛᱟᱱ ᱠᱷᱚᱱ ᱦᱤᱡᱩᱜ ᱠᱟᱱᱟ, ᱰᱮᱢ ᱠᱚ ᱛᱚᱞ ᱟᱠᱟᱫ ᱱᱟᱦᱟᱜ, ᱱᱚᱝᱠᱟ ᱫᱟᱜ ᱦᱤᱡᱩᱜ ᱠᱟᱱᱟ᱾ ᱟᱨ ᱚᱱᱮ ᱚᱱᱛᱮ ᱨᱮ ᱧᱩᱨᱩᱜ ᱠᱟᱱᱟ, ᱚᱱᱟ ᱞᱟᱛᱟᱨ ᱥᱮᱱ ᱨᱮ᱾ ᱚᱱᱟ ᱢᱟᱲᱟᱝ ᱫᱚ ᱰᱮᱢ ᱢᱮᱱᱟᱜᱼᱟ, ᱟᱨ ᱱᱚᱣᱟ ᱠᱚᱨᱮ ᱫᱚ ᱯᱤᱠᱱᱤᱠ ᱟᱠᱚ, ᱢᱟᱱᱮ ᱡᱟᱦᱟᱸ ᱛᱤᱱᱟᱹᱜ ᱚᱱᱟ ᱮᱨᱤᱭᱟ ᱠᱚ ᱧᱮᱞᱚᱜ ᱠᱟᱱᱟ, ᱚᱱᱟ ᱠᱚᱨᱮ ᱫᱚ ᱯᱤᱠᱱᱤᱠ ᱦᱩᱭᱩᱜ ᱠᱟᱱᱟ᱾ ᱟᱨ ᱱᱤᱛᱚᱜ ᱫᱚᱞᱤᱧ ᱪᱟᱞᱟᱜ ᱠᱟᱱᱟ ᱢᱚᱱᱫᱤᱨ, ᱢᱚᱱᱫᱤᱨ᱾ ᱱᱚᱰᱮ ᱠᱟᱹᱴᱤᱡ ᱢᱩᱸᱰᱤᱭᱟ ᱠᱚ ᱡᱚᱦᱟᱨ ᱵᱟᱲᱟ ᱦᱩᱭᱩᱜᱼᱟ᱾ ᱟᱨ ᱱᱚᱜᱼᱚᱭ ᱱᱟᱦᱟᱜ ᱛᱟᱵᱚ ᱪᱮᱛᱟᱱ ᱠᱷᱚᱱ, ᱟᱨ ᱰᱷᱮᱨ ᱥᱩᱨ ᱫᱚ ᱵᱟᱵᱚ ᱪᱟᱞᱟᱜᱼᱟ, ᱵᱟᱠᱷᱟᱱ ᱫᱚ ᱵᱚᱸᱜᱟ ᱠᱚ ᱠᱚ ᱤᱫᱤᱭᱟ᱾ ᱛᱚ ᱱᱚᱜᱼᱚ ᱱᱚᱰᱮ ᱱᱟᱦᱟᱜ ᱫᱟᱜ ᱧᱩᱨᱩᱜ ᱠᱟᱱᱟ᱾ ᱟᱨ ᱱᱚᱰᱮ ᱯᱩᱨᱟᱹ ᱯᱷᱳᱴᱳ ᱠᱚ ᱱᱟᱦᱟᱜ ᱠᱚ ᱨᱟᱠᱟᱵ ᱠᱟᱱᱟ ᱦᱚᱲ ᱠᱚ᱾ ᱚᱱᱟ ᱦᱩᱭᱩᱜ ᱠᱟᱱᱟ ᱪᱮᱛᱟᱱ ᱠᱷᱚᱱ ᱵᱷᱤᱭᱩ ᱱᱟᱦᱟᱜ ᱡᱟᱦᱟᱸ ᱧᱮᱞᱚᱜ ᱠᱟᱱᱟ᱾ ᱟᱨ ᱡᱩᱢ ᱫᱚ ᱵᱟᱭ ᱡᱩᱢᱚᱜ ᱠᱟᱱᱟ᱾ ᱚᱱᱟ ᱞᱟᱛᱟᱨ ᱞᱤᱧ ᱪᱟᱞᱟᱣ ᱞᱮᱱᱟ, ᱯᱩᱨᱟᱹ ᱞᱟᱛᱟᱨ ᱫᱷᱟᱹᱵᱤᱡ ᱫᱟᱜ ᱪᱟᱞᱟᱜ ᱠᱟᱱᱟ ᱱᱚᱰᱮ ᱧᱩᱨ ᱠᱟᱛᱮ᱾ ᱚᱱᱟ ᱵᱤᱨ ᱵᱤᱨ ᱥᱮᱱ ᱪᱟᱞᱟᱜ ᱠᱟᱱᱟ, ᱟᱫ ᱟᱠᱟᱱᱟ ᱯᱩᱨᱟᱹ ᱵᱤᱨ ᱥᱮᱱ ᱪᱟᱞᱟᱣ ᱠᱟᱛᱮ ᱚᱠᱟ ᱥᱮᱱ ᱩᱴᱷᱟᱹᱣ ᱠᱟᱱᱟ ᱪᱚᱝ᱾ चलिए, अभी कहाँ जाएंगे और क्या है? और अभी ऊपर। ᱛᱚ ᱱᱚᱜᱼᱚ ᱱᱚᱰᱮ ᱜᱮ ᱱᱟᱦᱟᱜ ᱫᱟᱜ ᱧᱩᱨᱩᱜ ᱠᱟᱱᱟ ᱟᱨ ᱱᱚᱣᱟ ᱠᱚ ᱧᱮᱞ ᱦᱩᱭᱮᱱ ᱜᱮᱭᱟ᱾ ᱟᱨ ᱱᱚᱛᱮ ᱠᱷᱟᱹᱞᱤ ᱰᱮᱢ ᱧᱮᱞ ᱵᱟᱹᱠᱤ ᱢᱮᱱᱟᱜᱼᱟ᱾ ᱟᱨ ᱱᱚᱜᱼᱚ ᱱᱚᱣᱟ ᱪᱮᱫ ᱤᱧ ᱢᱮᱱᱟ, ᱚᱱᱟ ᱢᱚᱱᱫᱤᱨ ᱱᱟᱦᱟᱜ ᱠᱟᱹᱴᱤᱡ ᱫᱚᱨᱥᱚᱱ ᱠᱟᱛᱮ ᱩᱴᱷᱟᱹᱣ ᱦᱩᱭᱩᱜᱼᱟ᱾ ᱟᱨ ᱱᱟᱦᱟᱜ ᱡᱟᱭᱜᱟ ᱠᱚ ᱫᱟᱬᱟ ᱵᱟᱲᱟ ᱦᱩᱭᱱᱟ, ᱟᱹᱰᱤ ᱱᱟᱯᱟᱭ ᱵᱩᱡᱷᱟᱹᱜ ᱠᱟᱱᱟ᱾ ᱟᱨ ᱱᱚᱣᱟ ᱱᱟᱦᱟᱜ ᱯᱮ ᱧᱮᱞᱟ, ᱱᱚᱣᱟ ᱞᱟᱛᱟᱨ ᱢᱟ ᱯᱩᱨᱟᱹ ᱯᱤᱠᱱᱤᱠ ᱥᱯᱚᱴ ᱢᱮᱱᱟᱜᱼᱟ᱾ ᱟᱨ ᱚᱱᱟ ᱥᱟᱶᱛᱮ ᱱᱤᱛᱚᱜ ᱱᱟᱦᱟᱜ ᱪᱟᱸᱫᱚ ᱵᱚᱸᱜᱟᱭ ᱰᱩᱵᱩᱡᱚᱜ ᱠᱟᱱᱟ᱾ ᱱᱤᱛᱚᱜᱟᱜ ᱢᱟᱱᱮ ᱡᱟᱦᱟᱱᱟᱜ ᱠᱚ ᱢᱮᱱᱟ, ᱱᱤᱛᱚᱜᱟᱜ ᱱᱟᱡᱟᱨᱟ, ᱚᱱᱟ ᱦᱚᱸ ᱟᱹᱰᱤ ᱱᱟᱯᱟᱭ ᱜᱮ ᱵᱩᱡᱷᱟᱹᱜ ᱠᱟᱱᱟ᱾ ᱚᱱᱟ ᱥᱟᱶᱛᱮ बरेल जी, अभी कैसा लग रहा है इतना दिन के बाद, मतलब 6 साल के बाद आ रहे हैं, तो अभी आपको कैसा लग रहा है? हैं? जोर से बोलो, नहीं तो सुनाई नहीं देगा। बहुत अच्छा लग रहा है। और अभी देखिए, इधर कितने सारे लोग आए हैं। ᱟᱨ ᱱᱚᱣᱟ ᱞᱟᱛᱟᱨ ᱫᱚ ᱱᱟᱦᱟᱜ ᱫᱟᱜ ᱪᱟᱹᱞᱩᱜ ᱠᱟᱱᱟ᱾ ᱱᱚᱜᱼᱚ ᱱᱚᱝᱠᱟ ᱛᱟᱵᱚ᱾ ᱟᱨ ᱱᱤᱛᱚᱜ ᱯᱷᱳᱴᱳ ᱠᱚᱞᱤᱧ ᱨᱟᱠᱟᱵᱟ, ᱵᱩᱡᱷᱟᱹᱣ᱾ ᱦᱤᱡᱩᱜ ᱢᱮ, ᱦᱤᱡᱩᱜ ᱢᱮ᱾ ᱵᱟᱥ, ᱱᱤᱛᱚᱜ ᱯᱷᱳᱴᱳ ᱨᱟᱠᱟᱵ ᱪᱟᱹᱞᱩ ᱟᱠᱟᱱᱟ᱾ ᱱᱤᱛᱚᱜ ᱧᱮᱞ ᱠᱚᱯᱮ ᱛᱤᱱᱟᱹᱜ ᱜᱟᱱ ᱦᱚᱲ ᱠᱚ ᱦᱮᱡ ᱟᱠᱟᱱᱟ᱾ ᱟᱨ ᱱᱚᱜᱼᱚ ᱱᱚᱝᱠᱟ ᱛᱟᱵᱚ ᱵᱷᱤᱭᱩ ᱢᱟ ᱯᱩᱨᱟᱹ ᱴᱷᱤᱠ ᱜᱮ᱾ ᱯᱩᱨᱟᱹ ᱵᱮᱥ ᱜᱮᱛᱚ ᱵᱩᱡᱷᱟᱹᱜ ᱠᱟᱱᱟ ᱱᱤᱛᱚᱜ ᱫᱚ᱾ ᱟᱨ ᱯᱩᱨᱟᱹ ᱱᱤᱛᱚᱜ ᱢᱟᱱᱮ ᱴᱟᱭᱤᱢ ᱦᱩᱭ ᱠᱟᱱᱟ 5ᱴᱟ᱾ ᱱᱤᱛᱚᱜ ᱫᱚ ᱡᱚᱛᱚ ᱫᱟᱬᱟ ᱵᱟᱞᱟ, ᱫᱟᱬᱟ ᱯᱟᱹᱴᱤ ᱜᱮ ᱱᱟᱦᱟᱜ ᱠᱚ ᱦᱤᱡᱩᱜ ᱠᱟᱱᱟ᱾ ᱟᱨ ᱚᱱᱟ ᱢᱩᱪᱟᱹᱫ ᱨᱮ ᱯᱷᱳᱴᱳ ᱞᱤᱧ ᱨᱟᱠᱟᱵᱚᱜᱼᱟ᱾ ᱟᱨ ᱢᱳᱵᱟᱭᱤᱞ ᱠᱚ ᱟᱞᱚ ᱧᱩᱨᱩᱢᱚᱜᱼᱟ, ᱵᱟᱠᱷᱟᱱ ᱫᱚ ᱫᱟᱜ ᱨᱮ ᱯᱩᱨᱟᱹ ᱚᱴᱟᱝᱚᱜᱼᱟ᱾ ᱥᱮ ᱪᱮᱫ ᱢᱮᱱᱟ ᱵᱟᱨᱮᱞ? ᱢᱟᱱᱮ ᱱᱚᱛᱮ ᱠᱷᱚᱱ ᱦᱤᱡᱩᱜ ᱢᱮ ᱫᱮᱞᱟ᱾ ᱢᱳᱵᱟᱭᱤᱞ ᱧᱩᱨᱩᱜ ᱠᱷᱟᱱ ᱫᱚ ᱪᱤᱠᱟᱹᱜᱼᱟ ᱞᱟᱹᱭ ᱢᱮ? ᱚᱱᱟ ᱫᱟᱜ ᱨᱮ ᱡᱩᱫᱤ, ᱦᱮᱸ? ᱛᱤᱱᱟᱹᱜ ᱫᱟᱜ ᱢᱮᱱᱟᱜᱼᱟ ᱞᱟᱹᱭ ᱢᱮ? ᱰᱟᱭᱤᱵᱷ ᱢᱟᱨᱟᱣ ᱦᱩᱭᱩᱜᱼᱟ, ᱵᱩᱡᱷᱟᱹᱣ᱾ ᱟᱨ ᱛᱚ ᱚᱱᱟ ᱠᱷᱩᱥᱤ ᱛᱮ ᱢᱟ ᱢᱤᱫᱴᱤᱡ ᱥᱟᱭᱨᱤ ᱢᱤᱫᱴᱤᱡ ᱞᱟᱹᱭ ᱢᱮ ᱢᱟ᱾ ସବୁଠୁ ସୁନ୍ଦର କେନ୍ଦୁଝର ବଡ଼ ଘାଗରା। ᱡᱟᱦᱟᱱᱟᱜ ᱞᱟᱹᱭ ᱨᱮᱱᱟᱜ ᱠᱟᱛᱷᱟ ᱞᱟᱹᱭ ᱢᱮ ᱠᱟᱹᱴᱤᱡ ᱢᱟ᱾ ᱫᱮᱞᱟ ᱯᱷᱳᱴᱳ ᱢᱤᱫᱴᱤᱡ ᱨᱟᱠᱟᱵ ᱢᱮ ᱞᱟᱹᱜᱤᱫ, ᱫᱮᱞᱟ᱾ ᱱᱚᱜᱼᱚ ᱱᱚᱰᱮ ᱯᱷᱳᱴᱳ ᱨᱟᱠᱟᱵ ᱢᱮ ᱩᱱᱠᱤᱱ ᱥᱟᱞᱟᱜ, ᱫᱩ᱾ ᱫᱩ, ᱩᱱᱠᱤᱱ ᱥᱟᱞᱟᱜ ᱯᱷᱳᱴᱳ ᱨᱟᱠᱟᱵ ᱢᱮ, ᱫᱩ᱾ ᱫᱩ, ᱤᱧ ᱦᱚᱸᱧ ᱪᱟᱞᱟᱜ ᱠᱟᱱᱟ, ᱫᱩ, ᱥᱟᱭᱤᱰ ᱦᱚᱪᱚ ᱠᱤᱱ ᱢᱮ, ᱫᱩ᱾ ᱫᱩ, ᱚᱠᱚᱭᱴᱟᱜ ᱮᱢ ᱠᱩᱥᱤᱭᱟᱭ ᱠᱟᱱᱟ, ᱫᱩ? ᱦᱮᱸ? ᱦᱳᱭ᱾ ᱯᱷᱳᱴᱳ ᱨᱟᱠᱟᱵ ᱪᱟᱹᱞᱩ ᱠᱟᱱᱟ ᱱᱟᱦᱟᱜ᱾ ᱚᱱᱟ ᱞᱤᱧ ᱧᱮᱞ ᱥᱟᱹᱛ ᱠᱮᱜᱼᱟ, ᱱᱤᱛᱚᱜ ᱫᱚᱞᱤᱧ ᱪᱟᱞᱟᱜ ᱠᱟᱱᱟ᱾ ᱟᱨ ᱱᱚᱰᱮ ᱯᱷᱳᱴᱳ ᱠᱚᱞᱤᱧ ᱨᱟᱠᱟᱵ ᱮᱱᱟ᱾ ᱟᱨ ᱱᱤᱛᱚᱜ ᱱᱚᱣᱟ ᱡᱟᱭᱜᱟ ᱨᱮ ᱯᱷᱳᱴᱳ ᱨᱟᱠᱟᱵ ᱠᱟᱛᱮ ᱪᱮᱫ ᱞᱮᱠᱟᱢ ᱵᱩᱡᱷᱟᱹᱣ ᱞᱟᱹᱭ ᱢᱮ? बहुत शानदार। ᱦᱮᱸ? कहना क्या चाहिए? ᱮᱱᱠᱷᱟᱱ ᱫᱚ ᱠᱟᱹᱴᱤᱡ ᱱᱚᱝᱠᱟ ᱧᱚᱜ ᱢᱮ ᱢᱤᱫᱴᱤᱡ, ᱱᱚᱣᱟ ᱫᱚ ᱪᱮᱫ ᱠᱚ ᱢᱮᱛᱟᱜᱟᱜᱼᱟ? ᱞᱟᱭᱤᱠ᱾ ᱞᱟᱭᱤᱠ᱾ ᱟᱨ ᱠᱷᱟᱹᱞᱤ ᱫᱟᱠᱟ ᱩᱛᱩ ᱤᱥᱤᱱ ᱟᱠᱟᱱᱟ, ᱡᱤᱞ ᱡᱚᱢ ᱜᱮ ᱵᱟᱹᱠᱤ ᱢᱮᱱᱟᱜᱼᱟ᱾ ᱟᱨ ᱨᱮᱸᱜᱮᱡ ᱦᱚᱸ ᱨᱮᱸᱜᱮᱡᱮᱫ ᱞᱤᱧᱟ᱾ 3ᱴᱟ ᱨᱮᱞᱤᱧ ᱚᱰᱚᱠ ᱮᱱᱟ, 4ᱴᱟ ᱞᱤᱧ ᱥᱮᱴᱮᱨ ᱮᱱᱟ᱾ ᱦᱤᱡᱩᱜ ᱢᱮ, ᱦᱤᱡᱩᱜ ᱢᱮ ᱫᱮᱞᱟ᱾ ᱟᱨ ᱱᱟᱦᱟᱜ ᱱᱚᱝᱠᱟ ᱛᱮᱞᱟᱝ ᱟᱬᱜᱚᱱᱟ ᱦᱮᱞᱟ᱾ ᱚᱠᱟ ᱥᱮᱱ? ᱤᱫᱷᱟᱨ ᱥᱮ ᱩᱛᱨᱮᱝᱜᱮ ᱱᱟ᱾ ᱟᱨ ᱱᱤᱛᱚᱜ ᱱᱟ ᱱᱚᱝᱠᱟ ᱛᱮᱞᱤᱧ ᱟᱬᱜᱚᱱ ᱠᱟᱱᱟ᱾ ᱟᱨ ᱮᱱᱟᱝ ᱫᱚ ᱦᱟᱸᱰᱮ ᱞᱤᱧ ᱫᱮᱡ ᱞᱮᱱᱟ, ᱟᱨ ᱱᱤᱛᱚᱜ ᱫᱚ ᱟᱬᱜᱚᱱ ᱜᱷᱟᱹᱲᱤᱡ ᱫᱚ ᱱᱚᱜᱼᱚ ᱱᱚᱝᱠᱟ ᱛᱮᱞᱤᱧ ᱟᱬᱜᱚᱱ ᱠᱟᱱᱟ᱾ ᱦᱮᱸ? ଆମର ଘର ଆର କରରେ। କୋଉଠି ଘର? ଆମର ଡଙ୍ଗାପାଣି। ᱦᱳ, ᱫᱮ, ᱫᱮ, ᱮᱢᱟᱭ ᱢᱤᱫᱴᱤᱡ ᱫᱮ᱾ ᱯᱩᱨᱟᱹ ᱢᱟᱨᱟᱝ ᱢᱟᱨᱟᱝ ᱜᱟᱸᱫᱷᱤ ᱜᱮᱢ ᱥᱟᱵ ᱟᱠᱟᱫᱟ᱾ ᱚᱠᱚᱭᱮᱢ ᱮᱢᱟᱭᱟ? ᱱᱚᱰᱮᱢ ᱨᱟᱠᱟᱵ ᱦᱚᱪᱚᱜᱼᱟ, ᱯᱷᱳᱴᱳ ᱱᱚᱰᱮ ᱨᱟᱠᱟᱵ ᱦᱚᱪᱚᱜᱼᱟ᱾ ᱦᱮᱸ? ᱟᱜᱮ ᱱᱚᱰᱮ ᱯᱷᱳᱴᱳᱢ ᱨᱟᱠᱟᱵ ᱦᱚᱪᱚᱜᱼᱟ᱾ ᱨᱟᱠᱟᱵ᱾ ᱢᱟ, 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 ᱱᱚᱝᱠᱟᱭ ᱢᱮ᱾ ᱦᱤᱡᱩᱜ ᱢᱮ᱾ ᱟᱨ ᱜᱚᱴᱟ ᱞᱮ ᱧᱮᱞ ᱥᱟᱹᱛ ᱠᱮᱜᱼᱟ᱾ ᱱᱤᱛᱚᱜ ᱫᱟᱠᱟ ᱠᱟᱹᱴᱤᱡ ᱨᱮᱸᱜᱮᱡ ᱠᱟᱱᱟ, ᱫᱟᱠᱟ ᱡᱚᱢ ᱜᱮ ᱱᱟᱜ ᱦᱩᱭᱩᱜᱼᱟ᱾ ᱟᱨ ᱱᱚᱜᱼᱚᱭ ᱱᱟᱦᱟᱜ ᱫᱟᱜ ᱡᱟᱦᱟᱸ ᱨᱮ ᱚᱰᱚᱠᱚᱜ ᱠᱟᱱᱟ, ᱱᱚᱜᱼᱚ ᱱᱟ ᱢᱤᱫᱴᱤᱡ ᱜᱮᱭᱟ ᱜᱮᱴ, ᱜᱩᱴᱮ ᱱᱤ ᱜᱮᱴ ᱟᱪᱷᱮ ᱱᱟ? ᱮᱴᱟ? ᱜᱩᱴᱮ, ᱢᱤᱫᱴᱤᱡ ᱜᱮᱭᱟ ᱜᱮᱴ᱾ ᱦᱳᱭ, ᱦᱳᱭ, ᱩᱯᱨᱩ ᱮᱱᱟ ᱛᱚᱲᱠᱮ ᱟᱥᱱᱩ, ᱢᱤᱫᱴᱤᱡ ᱜᱮᱭᱟ ᱜᱮᱴ᱾ ᱟᱨ ᱫᱚᱠᱟᱱ ᱱᱚᱰᱮ ᱪᱮᱫ ᱞᱟᱝ ᱠᱤᱨᱤᱧᱟ ᱠᱟᱹᱴᱤᱡ ᱞᱟᱹᱭ ᱢᱮ᱾ ᱡᱚᱢ ᱨᱮᱱᱟᱜ ᱢᱚᱡᱟ ᱯᱮ ᱤᱫᱤ ᱫᱟᱲᱮᱭᱟᱜᱼᱟ, ᱱᱚᱣᱟ ᱵᱤᱵᱷᱤᱱᱱᱚ ᱯᱨᱚᱠᱟᱨ ᱠᱷᱚᱴᱟ ᱟᱨ ᱪᱟᱱᱟ᱾ ᱪᱮᱫ ᱪᱟᱱᱟ ᱞᱟᱝ ᱡᱚᱢ ᱠᱷᱟᱱ ᱞᱟᱹᱭ ᱢᱮ ᱠᱟᱹᱴᱤᱡ᱾ ᱢᱟᱥᱴᱟᱨ, चना खरीदिया थोड़ा। चेंज नहीं है? खाएंगे कि नहीं बोलो? खाएंगे तो? ये 50 रुपये लीजिए। पता नहीं तो कैसे चलेगा। ये बे 100 रुपया गिरा दिया शायद। हाँ? ऐसे ही बोलेगा, हाँ। गिरा दिया तो यार। 100 रुपया नहीं है। इधर मेरा पॉकेट में था। 100 रुपया। 100 रुपया ହଜିଗଲା, ହଜିଗଲା ତ। हाँ, कितना लगा बोलो? 20, 20। जो है, 20 मार दो। ᱩᱱᱟᱹᱜ ᱫᱚ 10 ᱴᱟᱠᱟ ᱨᱮᱱᱟᱜ ᱜᱮ᱾ 100 ᱴᱟᱠᱟ ᱧᱩᱨ ᱠᱮᱫᱟ᱾ ᱱᱟᱥᱮ ᱚᱱᱛᱮ ᱠᱷᱚᱱ ᱨᱟᱠᱟᱵ ᱤᱧ ᱠᱟᱹᱴᱤᱡ᱾ 10 ᱴᱟᱠᱟ ᱫᱚ᱾ ᱴᱟᱭᱤᱢ ᱚᱰᱚᱠ ᱠᱟᱱᱟ ᱛᱚ ᱱᱮ᱾ ᱢᱟᱱᱮ 100 ᱴᱟᱠᱟ ᱟᱫ ᱮᱱᱟ ᱨᱟᱹᱥᱠᱟᱹ ᱛᱮ ᱱᱟᱦᱟᱜ᱾ 50 ᱴᱟᱠᱟ, ᱢᱟᱱᱮ 100 ᱴᱟᱠᱟ ᱢᱤᱫᱴᱤᱡ ᱪᱟᱹᱞᱩᱭ ᱢᱮ᱾ ᱚᱱᱠᱟ ᱫᱚ ᱱᱚᱝᱠᱟ ᱜᱮ ᱪᱟᱹᱞᱩᱜ ᱠᱟᱱᱟ ᱪᱚ? ᱢᱟᱱᱮ 100 ᱴᱟᱠᱟᱧ ᱟᱫ ᱦᱚᱴᱚ ᱠᱟᱫᱟ᱾ ᱛᱚ ᱟᱹᱰᱤ ᱱᱟᱯᱟᱭ ᱨᱮᱱᱟᱜ ᱠᱟᱛᱷᱟ᱾ ᱟᱨ ᱰᱷᱮᱨ ᱫᱷᱟᱨᱟ ᱯᱩᱭᱥᱟᱹ ᱵᱟᱭ ᱛᱟᱦᱮᱸ ᱞᱮᱱᱟ, ᱵᱟᱠᱷᱟᱱ ᱫᱚ ᱡᱚᱛᱚ ᱚᱱᱟ ᱵᱚᱰᱜᱟᱜᱟᱨ ᱨᱮ ᱱᱟᱝ ᱟᱹᱛᱩ ᱠᱚᱜᱼᱟ ᱱᱟᱝ᱾ ᱟᱨ ᱵᱚᱲᱚ ᱵᱚᱲᱚ ᱨᱟᱠᱚᱲ ᱠᱚ ᱟᱸᱡᱚᱢ ᱠᱮᱫᱟ᱾ ᱪᱟᱱᱟ ᱞᱤᱧ ᱡᱚᱢᱟ ᱢᱮᱱᱛᱮ ᱯᱩᱭᱥᱟᱹᱧ ᱚᱰᱚᱠᱮᱜᱼᱟ, ᱮᱱᱠᱷᱟᱱ ᱫᱚ 50 ᱴᱟᱠᱟ ᱚᱰᱚᱠ ᱠᱟᱱᱟ᱾ 50 ᱴᱟᱠᱟ ᱛᱟᱦᱮᱸᱭᱮᱱᱟ, 100 ᱴᱟᱠᱟ ᱫᱚ ᱟᱫ ᱮᱱᱟ᱾ ᱢᱟᱱᱮ ᱫᱟᱬᱟ ᱫᱟᱬᱟ ᱛᱮ ᱦᱟᱸᱰᱮ ᱱᱚᱰᱮ ᱯᱚᱠᱮᱴ ᱠᱚᱧ ᱥᱩᱭᱮᱱᱟ, ᱢᱳᱵᱟᱭᱤᱞ ᱠᱚᱧ ᱚᱰᱚᱠ ᱠᱮᱜᱼᱟ, ᱪᱟᱹᱵᱤ ᱜᱟᱹᱰᱤ ᱠᱚᱧ ᱚᱰᱚᱠ ᱠᱮᱜᱼᱟ, ᱟᱨ ᱱᱤᱛᱚᱜ ᱱᱟᱦᱟᱜ ᱞᱤᱧ ᱡᱚᱢᱟ ᱢᱮᱱᱮᱫ ᱞᱤᱧ ᱪᱟᱱᱟ, ᱟᱨ 100 ᱴᱟᱠᱟ ᱫᱚ ᱧᱩᱨ ᱮᱱᱟ᱾ ᱢᱟᱱᱮ ᱟᱨ ᱫᱟᱬᱟᱱ ᱠᱷᱟᱱ ᱫᱚ ᱧᱟᱢᱚᱜᱼᱟ ᱪᱮ ᱵᱟᱝ? ᱵᱟᱭ ᱧᱟᱢᱚᱜᱼᱟ᱾ ᱟᱨ ᱚᱱᱟ, ᱦᱮᱸ? ᱨᱳᱞ ᱠᱚᱞ ᱪᱟᱹᱞᱩ ᱠᱟᱱᱟ ᱪᱮ? ᱚ, ᱟᱨ ᱱᱤᱛᱚᱜ ᱫᱟᱬᱟᱱ ᱠᱷᱟᱱ ᱵᱟᱭ ᱧᱟᱢᱚᱜᱼᱟ ᱱᱟᱦᱟᱜ᱾ ᱟᱨ ᱱᱤᱛᱚᱜ ᱫᱚ ᱚᱱᱠᱟ ᱜᱮ ᱛᱤᱱᱟᱹᱜ ᱴᱟᱠᱟ ᱥᱟᱨᱮᱡ ᱮᱱᱟ? 40 ᱴᱟᱠᱟ᱾ ᱢᱟᱱᱮ ᱟᱨ ᱢᱤᱫᱴᱤᱡ ᱩᱠᱩᱨ᱾ इसीलिए तो। ᱢᱟ᱾ ᱯᱩᱭᱥᱟᱹ ᱜᱮ ᱯᱩᱭᱥᱟᱹ ᱟᱫ ᱮᱱᱟ, ᱢᱟᱛᱨᱚ 30 ᱴᱟᱠᱟ ᱥᱟᱨᱮᱡ ᱮᱱᱟ᱾ ᱟᱨ ᱱᱚᱣᱟ ᱟᱹᱰᱤ ᱨᱮᱴ ᱵᱟᱝ, 20 ᱴᱟᱠᱟ ᱱᱚᱜᱼᱚ ᱱᱟ ᱪᱟᱱᱟ᱾ ᱤᱧ ᱫᱚ 10 ᱴᱟᱠᱟ ᱢᱮᱱᱛᱮᱧ ᱵᱷᱟᱹᱵᱤᱭᱟ, ᱢᱤᱫ ᱡᱳᱨ ᱨᱮ ᱮᱢᱚᱜᱼᱟᱭ᱾ ᱟᱨ ᱢᱤᱫᱴᱤᱡ ᱵᱮᱞᱪᱟ ᱠᱚ ᱮᱢᱮ ᱠᱷᱟᱱ ᱫᱚ᱾ ବେଲଚା ଗୋଟେ ଦିଅ, ଆଉ ଗୋଟେ ବେଲଚା ଗୋଟେ ଦିଅ। ᱤᱥ, ᱢᱟᱱᱮ ᱟᱹᱰᱤ, ᱱᱚᱜᱼᱚ ᱱᱟ 20 ᱴᱟᱠᱟ ᱨᱮᱱᱟᱜ ᱪᱟ᱾ ᱱᱚᱜᱼᱚᱭ ᱧᱮᱞ ᱯᱮ, ᱜᱤᱞᱟᱥ ᱯᱟᱹᱨᱣᱟᱹ ᱜᱤᱞᱟᱹᱥ, ᱢᱤᱫ ᱜᱤᱞᱟᱹᱥ᱾ ᱦᱮᱸ? ᱜᱤᱞᱟᱥ ᱵᱨᱟᱱᱰ, ᱪᱟᱢᱩᱪ ᱵᱨᱟᱱᱰ ᱧᱮᱞᱚ᱾ ᱟᱨ ᱛᱤᱱᱟᱹᱜ ᱯᱨᱚᱠᱟᱨ ᱢᱮᱥᱟ? ᱟᱹᱰᱤ ᱞᱚᱥ ᱮᱱᱟ᱾ ᱚᱱᱟ ᱜᱤᱞᱟᱹᱥ 10 ᱴᱟᱠᱟ ᱤᱫᱤ ᱠᱮᱜᱼᱟ ᱠᱷᱟᱱ ᱪᱟᱱᱟ 10 ᱴᱟᱠᱟ ᱤᱫᱤ ᱠᱮᱜᱼᱟ᱾ ᱪᱟᱢᱩᱪ᱾ ᱟᱨ ᱱᱚᱣᱟ ᱠᱚᱨᱮ ᱫᱚ ᱱᱟᱜ ᱢᱚᱴᱷᱚ ᱞᱮᱠᱟ ᱠᱚ ᱵᱮᱱᱟᱣ ᱠᱟᱜᱼᱟ᱾ ᱦᱟᱱᱛᱮ ᱨᱮᱫᱚ ᱯᱩᱨᱟᱹ ᱨᱚᱥᱤᱠᱚ ᱱᱟᱜᱚᱨ ᱢᱮᱱᱟᱜ ᱠᱚᱣᱟ ᱱᱟᱜ, ᱯᱩᱨᱟᱹ ᱵᱩᱞ ᱦᱚᱲ ᱠᱚ ᱮᱱᱮᱡ ᱛᱮᱜᱮ ᱯᱩᱨᱟᱹ ᱢᱚᱡᱟ ᱠᱚ 20 ᱴᱟᱠᱟ ᱨᱮᱱᱟᱜ ᱪᱟᱱᱟ ᱪᱤᱱᱛᱟᱹ ᱜᱤᱧ ᱵᱩᱡᱷᱟᱹᱣ ᱠᱮᱜᱼᱟ᱾ ᱚᱱᱟ ᱜᱤᱞᱟᱹᱥ ᱛᱟᱭ ᱤᱫᱤ ᱠᱮᱜᱼᱟ ᱛᱤᱱᱟᱹᱜ ᱴᱟᱠᱟ? 10 ᱴᱟᱠᱟ᱾ 10 ᱴᱟᱠᱟ᱾ ᱟᱨ ᱪᱟᱢᱩᱪ? ᱚᱱᱟ ᱥᱟᱶᱛᱮ᱾ ᱢᱮᱥᱟ ᱠᱟᱛᱮ? ᱦᱳᱭ᱾ ᱟᱨ ᱚᱱᱟ ᱵᱷᱤᱛᱤᱨ ᱨᱮ, ᱴᱷᱤᱠ ᱜᱮᱭᱟ, ᱱᱚᱜᱼᱚ ᱱᱚᱝᱠᱟ ᱢᱟᱱᱮ ᱤᱭᱟᱹ ᱯᱟᱨᱠ ᱠᱟᱱᱟ ᱢᱮᱱᱛᱮ ᱠᱚ ᱨᱮᱴ ᱮᱜᱼᱟ ᱪᱮ ᱪᱮᱫ ᱞᱮᱠᱟ ᱜᱚᱢᱠᱮ? ᱦᱟᱯᱮ ᱥᱮ᱾ ᱧᱮᱞ ᱠᱟᱜ ᱞᱟᱝ ᱱᱚᱜᱼᱚ ᱱᱟ ᱢᱟᱱᱮ ᱰᱮᱢ ᱟᱲᱮ ᱨᱮ 20 ᱴᱟᱠᱟ ᱨᱮᱱᱟᱜ ᱪᱟᱱᱟ, यादगार मोमेंट। और अभी तो हम, क्या बोलते हैं, जितना एंजॉय करना था कर लिया है। और इसके बाद कल जाएंगे। आप कहाँ जाएगा कल? जोड़ा। जोड़ा जाएगा, हम जाएगा कोइडा। और कब आएंगे तब देखा जाएगा। और वो हमारा पिकनिक स्पॉट है, उधर हमारा चिकन मटन जो सब बन रहा है। और हमारा दो लोग गया है मार्केट। ठीक है, देखते हैं और कितना देर लगता है। ᱪᱮᱫ ᱦᱚᱸ ᱜᱮ, ᱱᱤᱛᱚᱜ ᱫᱚ ᱡᱚᱢ ᱴᱟᱭᱤᱢ ᱪᱟᱹᱞᱩ ᱠᱟᱱᱟ ᱱᱟᱦᱟᱜ᱾ ᱛᱚ ᱱᱚᱜᱼᱚ ᱱᱚᱝᱠᱟ ᱠᱚ ᱡᱚᱢᱮᱜᱼᱟ ᱠᱚᱲᱟ ᱠᱚ᱾ ᱟᱨ ᱟᱹᱞᱤᱧ ᱫᱚ ᱠᱟᱹᱴᱤᱡ ᱞᱤᱧ ᱛᱟᱭᱱᱚᱢ ᱧᱚᱜ ᱠᱟᱱᱟ ᱠᱷᱟᱱ ᱫᱚ, ᱱᱚᱜᱼᱚ ᱱᱚᱝᱠᱟ ᱯᱟᱛᱲᱟ ᱠᱚ ᱧᱩᱨᱩ ᱠᱟᱱᱟ ᱱᱟᱦᱟᱜ᱾ ᱦᱳᱭ, ᱮᱲᱮ ᱥᱮ ᱢᱚ᱾ ᱦᱚᱸ, ᱨᱚ, ᱫᱚ, ᱨᱚ᱾ ᱨᱚ᱾ ᱮᱭ, ᱱᱤᱛᱟ ᱡᱩᱣᱟ᱾ ᱟᱭᱞᱩ ᱱᱟ, ᱱᱟ, ᱵᱷᱟᱭᱩ᱾ ᱤᱭᱮ᱾ ᱤᱭᱮ, ᱠᱟᱦᱟᱠᱩ ᱱᱮᱵᱚ ᱱᱮ? ᱤᱭᱮ, ᱢᱚ ᱵᱷଳିଆ ବ୍ରାଣ୍ଡ ପିଲାକୁ ନେବନି ତ, ଗରିବ ଭଳିଆକୁ ନେବ? ᱟᱨ ᱱᱚᱝᱠᱟ ᱪᱷᱩᱴᱤᱭᱟ ᱯᱤᱠᱱᱤᱠ ᱛᱟᱦᱮᱸ ᱞᱮᱱᱟ᱾ ᱟᱨ ᱢᱮᱨᱚᱢ ᱡᱤᱞ ᱜᱮ ᱡᱚᱢ ᱦᱩᱭᱱᱟ, ᱟᱹᱰᱤ ᱥᱚᱠᱛᱚ ᱫᱷᱟᱨᱟ ᱡᱚᱢ ᱦᱩᱭᱱᱟ᱾ ᱟᱨ ᱱᱤᱛᱚᱜ ᱱᱟᱜ ᱠᱮᱣᱡᱷᱚᱨ ᱨᱮ ᱢᱤᱱᱟ ᱵᱟᱡᱟᱨ ᱠᱚ ᱧᱮᱞ ᱦᱩᱭᱩᱜᱼᱟ᱾